ᱥᱟᱱᱟᱢ ᱠᱚᱜᱮ ᱥᱟᱹᱜᱩᱱ ᱡᱚᱦᱟᱨ᱾ ᱤᱧᱟᱹᱜ ᱢᱮᱱᱟᱜᱼᱟ ᱱᱟᱣᱟ ᱵᱷᱤᱰᱤᱭᱳ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱟᱨ ᱱᱚᱣᱟ ᱫᱚ ᱢᱟᱱᱮ ᱟᱹᱰᱤ ᱫᱤᱱ ᱯᱚᱨ ᱢᱤᱫᱴᱟᱝ ᱵᱷᱤᱰᱤᱭᱳ ᱦᱤᱡᱩᱜ ᱠᱟᱱᱟ, ᱠᱟᱨᱚᱱ ᱟᱥᱚᱞᱮ ᱚᱱᱠᱟ ᱚᱠᱛᱚ ᱠᱚᱦᱚᱸ ᱵᱟᱝ ᱧᱟᱢᱚᱜ ᱠᱟᱱᱟ ᱮᱰᱤᱴ ᱠᱚᱨᱮᱱᱟᱜ ᱦᱚᱸ᱾ ᱚᱱᱛᱮ ᱨᱮ ᱠᱞᱟᱥ ᱠᱚ ᱛᱟᱦᱮᱱ ᱠᱟᱱᱟ, ᱱᱚᱰᱮ ᱦᱮᱡ ᱠᱟᱛᱮ ᱟᱨ ᱮᱠᱡᱟᱢ ᱠᱚ ᱥᱩᱨ ᱦᱤᱡᱩᱜ ᱠᱟᱱᱟ, ᱛᱚ ᱚᱱᱟᱛᱮ ᱮᱠᱴᱩ ᱴᱮᱱᱥᱚᱱ ᱨᱮ ᱢᱤᱱᱟᱹᱧᱟ, ᱚᱱᱟᱛᱮ ᱵᱷᱤᱰᱤᱭᱳ ᱠᱚᱦᱚᱸ ᱫᱚ ᱵᱟᱹᱧ ᱟᱯᱞᱳᱰ ᱦᱚᱫ ᱫᱟᱲᱮᱭᱟᱜ ᱠᱟᱱᱟ᱾ ᱛᱚ ᱡᱟᱠᱮ, ᱚᱱᱟ ᱠᱚᱫᱚ ᱯᱚᱨᱮᱱᱟᱜ ᱠᱟᱛᱷᱟ ᱠᱟᱱᱟ᱾ ᱛᱚ ᱛᱮᱦᱮᱧ ᱫᱚ ᱟᱹᱰᱤ ᱢᱟᱱᱮ ᱤᱱᱴᱟᱨᱮᱥᱴᱤᱝ ᱢᱤᱫᱴᱟᱝ ᱵᱷᱤᱰᱤᱭᱳ᱾ ᱛᱮᱦᱮᱧ ᱤᱧ ᱢᱤᱫᱴᱟᱝ ᱱᱟᱣᱟ ᱨᱩᱯ ᱛᱮᱯᱮ ᱧᱮᱞᱤᱧᱟ, ᱢᱟᱱᱮ ᱚᱱᱠᱟ ᱵᱷᱟᱵᱮ ᱫᱚ ᱵᱟᱯᱮ ᱧᱮᱞ ᱵᱟᱲᱟ ᱟᱠᱟᱫᱤᱧᱟ ᱥᱟᱭᱟᱫ᱾ ᱛᱚ ᱡᱟᱠᱜᱮ, ᱚᱱᱟ ᱫᱚ ᱠᱚᱱᱴᱤᱱᱤᱭᱩ ᱨᱮ ᱛᱟᱦᱮᱱ ᱯᱮ, ᱵᱩᱡᱟᱯᱮ ᱦᱟᱸᱜ᱾ ᱟᱨ ᱱᱤᱛᱚᱜ ᱫᱚᱧ ᱪᱟᱞᱟᱜ ᱠᱟᱱᱟ ᱯᱨᱚᱫᱤᱯ ᱫᱟ ᱛᱟᱠᱚ ᱚᱲᱟᱜ᱾ ᱯᱨᱚᱫᱤᱯ ᱫᱟ ᱛᱟᱠᱚ ᱚᱲᱟᱜ, ᱚᱸᱰᱮ ᱠᱷᱚᱱᱟᱜ ᱜᱮ 7:30 ᱡᱚᱠᱷᱚᱱ ᱜᱟᱹᱰᱤ ᱠᱚ ᱞᱟᱲᱟᱣᱟ᱾ ᱟᱨ ᱤᱧ ᱫᱚ ᱡᱮᱦᱮᱛᱩ ᱦᱳᱥᱴᱮᱞ ᱨᱮ ᱠᱟᱹᱱᱟᱹᱧ, ᱛᱚ ᱯᱟᱪᱮ ᱤᱧ ᱞᱟᱹᱭ ᱫᱟ ᱯᱟᱪᱮ ᱦᱟᱸᱜ ᱩᱱᱟᱹᱜ ᱧᱤᱫᱟᱹ ᱵᱟᱠᱚ ᱪᱟᱞᱟᱣ ᱦᱚᱪᱚᱣᱟᱹᱧ, ᱛᱚ ᱚᱱᱟᱛᱮ ᱱᱤᱛᱚᱜ ᱤᱧ ᱩᱰᱩᱠ ᱠᱟᱱᱟ, ᱯᱨᱚᱫᱤᱯ ᱫᱟ ᱛᱟᱠᱚ ᱚᱲᱟᱜ ᱤᱧ ᱪᱟᱞᱟᱜ ᱠᱟᱱᱟ᱾ ᱚᱸᱰᱮ ᱯᱨᱚᱫᱤᱯ ᱫᱟ ᱛᱟᱠᱚ ᱴᱷᱮᱱ ᱠᱷᱚᱱᱟᱜ ᱜᱟᱹᱰᱤ ᱛᱮᱞᱮ ᱪᱟᱞᱟᱜ ᱟᱞᱮ ᱨᱩᱯᱯᱩᱨ᱾ ᱚᱸᱰᱮ ᱛᱮ ᱢᱤᱫᱴᱮᱱ ᱯᱨᱳᱜᱨᱟᱢ ᱢᱮᱱᱟᱜᱼᱟ, ᱯᱨᱳᱜᱨᱟᱢ ᱞᱮᱠᱟ ᱥᱟᱺᱦᱤᱡ ᱟᱨᱠᱤ, ᱢᱤᱫᱴᱮᱱ ᱢᱮᱞᱟ ᱦᱩᱭᱩᱜ ᱠᱟᱱᱟ᱾ ᱛᱚ ᱴᱷᱤᱠ ᱜᱮᱭᱟ, ᱪᱚᱞᱚ, ᱠᱚᱱᱴᱤᱱᱤᱭᱩ ᱨᱮ ᱛᱟᱦᱮᱱ ᱯᱮ, ᱧᱮᱞ ᱤᱫᱤ ᱯᱮ᱾ ᱟᱨ ᱴᱷᱤᱠ ᱜᱮᱭᱟ ᱛᱟᱦᱚᱞᱮ᱾ ᱜᱟᱛᱮ ᱠᱚ, ᱱᱚᱜᱼᱚᱭ ᱧᱮᱞ ᱫᱟᱲᱮᱧ ᱠᱟᱱ ᱜᱮᱭᱟ ᱯᱮ, ᱵᱟᱹᱦᱩ ᱛᱟᱠᱚ ᱴᱷᱮᱱ ᱤᱧ ᱦᱮᱡ ᱟᱠᱟᱱᱟ᱾ ᱟᱨ ᱩᱱᱤ ᱛᱚᱨᱟ ᱵᱟᱹᱦᱩ᱾ ᱛᱚ ᱟᱞᱮᱭᱟᱜ ᱫᱚ ᱴᱟᱭᱤᱢ ᱫᱚ ᱱᱤᱛᱚᱜ ᱫᱚ ᱵᱟᱝ ᱠᱟᱱᱟ, ᱢᱟᱱᱮ ᱥᱚᱵᱮ 6ᱴᱟ ᱜᱟᱱ, 6ᱴᱟ ᱵᱟᱡᱟᱣ ᱟᱠᱟᱱᱟ᱾ ᱟᱞᱮ ᱫᱚ 7:30 ᱥᱮᱫ ᱩᱰᱩᱠᱚᱜ ᱠᱚ ᱞᱟᱹᱭ ᱠᱟᱫᱟ ᱠᱚ᱾ ᱛᱚ ᱤᱧ ᱫᱚ ᱦᱳᱥᱴᱮᱞ ᱦᱚᱛᱮᱡ ᱛᱮ ᱱᱤᱛᱚᱜ ᱨᱤᱧ ᱦᱮᱡ ᱟᱠᱟᱱᱟ᱾ ᱛᱚ ᱴᱷᱤᱠ ᱜᱮᱭᱟ ᱛᱟᱦᱚᱞᱮ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱜᱟᱹᱰᱤ ᱨᱮ ᱢᱟᱱᱮ ᱫᱮᱡᱚᱜ ᱞᱟᱹᱜᱤᱫ ᱞᱮ ᱦᱮᱡ ᱟᱠᱟᱱᱟ᱾ ᱱᱚᱣᱟ ᱫᱚ ᱛᱤᱞᱠᱟᱹ ᱢᱩᱨᱢᱩ ᱰᱟᱦᱟᱨ᱾ ᱟᱨ ᱜᱟᱹᱰᱤ ᱟᱹᱣᱨᱤ ᱦᱤᱡᱩᱜ ᱛᱟᱞᱮᱭᱟ, ᱠᱟᱨᱚᱱ ᱜᱟᱹᱰᱤ ᱦᱟᱸᱰᱮ ᱠᱷᱚᱱᱟᱜ ᱜᱮᱠᱚ ᱠᱳᱞ ᱫᱟ ᱠᱚ, ᱡᱟᱦᱟᱸ ᱨᱮᱞᱮ ᱪᱟᱞᱟᱜ ᱠᱟᱱᱟ ᱚᱸᱰᱮ ᱠᱷᱚᱱᱟᱜ ᱜᱮ᱾ ᱛᱚ ᱴᱷᱤᱠ ᱜᱮᱭᱟ ᱛᱟᱦᱚᱞᱮ, ᱪᱚᱞᱚ᱾ ᱚᱠᱟ ᱥᱮᱫ ᱯᱮ ᱪᱟᱞᱟᱜ ᱠᱟᱱᱟ? ᱱᱚᱜᱼᱚᱭ ᱛᱚᱨᱟ, ᱧᱮᱞ ᱫᱟᱲᱮᱭᱟᱜ ᱠᱟᱱ ᱜᱮᱭᱟ ᱯᱮ, ᱢᱮᱞᱟ ᱴᱟᱺᱰᱤ ᱞᱮ ᱥᱮᱴᱮᱨ ᱠᱟᱫᱟ ᱚᱞᱨᱮᱰᱤ᱾ ᱟᱨ ᱟᱞᱮ ᱨᱮᱱ ᱫᱚ ᱚᱠᱟᱭᱮᱱ ᱪᱚ ᱠᱚ, ᱡᱟᱦᱟᱸᱭ ᱠᱚ ᱥᱟᱶ ᱤᱧ ᱦᱮᱡ ᱞᱮᱱᱟ, ᱚᱸᱰᱮ ᱥᱩᱫᱷᱩ ᱵᱟᱹᱦᱩ ᱢᱮᱱᱟᱭᱟ ᱤᱧ ᱥᱟᱶᱛᱮ, ᱟᱨ ᱵᱟᱹᱠᱤ ᱠᱚ ᱚᱱᱮ ᱚᱱᱟ ᱠᱚᱨᱮ ᱜᱮ ᱛᱤᱸᱜᱩ ᱵᱟᱲᱟ ᱟᱠᱟᱱᱟ ᱠᱚ᱾ ᱟᱫᱚ ᱚᱠᱟ ᱥᱮᱫ ᱞᱮ ᱪᱟᱞᱟᱜᱼᱟ ᱵᱟᱞᱮ ᱵᱩᱡᱽ ᱫᱟᱲᱮᱭᱟᱜ ᱠᱟᱱᱟ᱾ ᱱᱚᱜᱼᱚᱭ᱾ ᱧᱮᱞ ᱦᱮᱡ ᱠᱟᱛᱮ ᱩᱱᱠᱤᱱ ᱵᱟᱨᱭᱟ ᱢᱟᱹᱱᱢᱤ, ᱠᱚᱭᱚᱜ ᱢᱮ, ᱱᱤᱛᱚᱜ ᱫᱚ ᱵᱟᱢ ᱠᱚᱭᱚᱜ ᱫᱚ, ᱩᱱᱠᱤᱱ ᱵᱟᱨᱭᱟ ᱢᱟᱹᱱᱢᱤ ᱩᱱᱠᱤᱱ ᱚᱱᱟ ᱠᱤᱱ ᱡᱚᱢ ᱞᱟᱹᱜᱤᱫ ᱠᱤᱱ ᱯᱟᱱ᱾ ᱦᱮᱸ, ᱚᱠᱚᱭ? ᱤᱧ? ᱫᱷᱟᱹᱨ᱾ ᱵᱟᱹᱧ ᱡᱚᱢᱟ, ᱵᱟᱹᱧ ᱡᱚᱢᱟ, ᱵᱟᱝ, ᱵᱟᱝ, ᱵᱟᱝ᱾ ᱫᱩᱴᱳᱭ ᱛᱷᱟᱠ, ᱫᱩᱴᱳᱭ ᱛᱷᱟᱠ᱾ ᱦᱮᱸ, ᱫᱩᱴᱳᱭ ᱛᱷᱟᱠ᱾ ᱵᱷᱟᱜᱮ ᱧᱚᱜ ᱵᱮᱱᱟᱣ ᱢᱮ, ᱚᱱᱟ ᱫᱚ ᱥᱟᱥᱟᱝ ᱛᱮ᱾ ᱦᱮᱸ, ᱧᱮᱞᱚᱜ ᱠᱟᱱᱟ᱾ ওটা কি? কি দিচ্ছ ওটা? চিকেন না? কি ওটা? ধামাকুর। এই। মিষ্টি হবে। ᱵᱟᱹᱧ ᱵᱟᱲᱟᱭᱟ ᱚᱱᱟ ᱫᱚ᱾ ᱦᱮᱸ, ᱛᱟᱦᱞᱮ ᱟᱢ ᱫᱚ ᱚᱱᱟ ᱛᱷᱟᱢᱟᱠᱩᱨ ᱡᱚᱲᱫᱟ ᱢᱮ ᱥᱮ ᱵᱟᱢ ᱡᱚᱢᱟ ᱥᱮ? ᱦᱮᱸ? ᱵᱟᱝ, ᱟᱨᱚ ᱫᱮᱠᱷᱤ ᱧᱮᱞ ᱢᱮ, ᱦᱟᱸᱜ ᱚᱠᱟᱴᱟᱜ ᱮᱢ ᱡᱚᱢ ᱫᱟ᱾ ᱚᱱᱟ ᱠᱤ ᱜᱚᱲᱚᱜᱼᱟ᱾ ᱚᱱᱟ ᱠᱤ ᱛᱷᱟᱢᱟᱠᱩᱨ ᱢᱮᱱᱟᱜᱼᱟ? ᱪᱮᱫᱟᱜ ᱵᱟᱢ ᱢᱮᱛᱟᱫᱮ ᱫᱚ? ᱫᱚᱫᱚ ᱢᱮᱛᱟᱫᱮ ᱫᱚ ᱢᱤᱥᱴᱤ ᱯᱟᱱ, ᱟᱢ ᱪᱮᱫᱟᱜ ᱵᱟᱢ ᱢᱮᱛᱟᱫᱮᱭᱟ ᱛᱟᱦᱞᱮ, ᱦᱮᱸ? ᱪᱮᱫ ᱫᱚ ᱢᱤᱥᱴᱤ ᱦᱟᱱᱮ? ᱛᱟᱦᱞᱮ ᱱᱩᱭ ᱫᱚ ᱪᱮᱫᱟᱜ? ᱩᱱᱤ ᱢᱟᱛᱟᱞ ᱮᱠᱫᱚᱢ᱾ ᱥᱤᱵᱤᱞ ᱠᱟᱱᱟ? ᱦᱮᱸ ᱢᱟᱛᱟᱞ, ᱥᱤᱵᱤᱞ ᱠᱟᱱᱟ? ᱜᱟᱛᱮ ᱠᱚ, ᱦᱚᱸᱜᱼᱚᱭ ᱧᱮᱞ ᱫᱟᱲᱮᱭᱟᱹᱧ ᱠᱟᱱ ᱜᱮᱭᱟ ᱯᱮ, ᱟᱹᱰᱤ ᱪᱚᱨᱚᱠ ᱤᱧ ᱧᱮᱞᱚᱜ ᱠᱟᱱᱟ᱾ ᱟᱨ ᱩᱯᱨᱩᱢ ᱠᱟᱯᱮ ᱞᱟᱹᱜᱤᱫ ᱱᱚᱜᱼᱚᱭ ᱦᱩᱭᱩᱜ ᱠᱟᱱᱟ ᱤᱧ ᱨᱮᱱ ᱦᱟᱲᱟᱢ ᱛᱤᱧ᱾ ᱵᱟᱹᱧ ᱵᱩᱡᱽ ᱫᱟᱲᱮᱭᱟᱜ ᱠᱟᱱᱟ ᱤᱧᱟᱹᱜ ᱠᱟᱛᱷᱟ ᱟᱸᱡᱚᱢᱚᱜ ᱠᱟᱱᱟ ᱥᱮ ᱵᱟᱝ᱾ ᱟᱨ ᱟᱥᱟ ᱠᱚᱨᱮ ᱯᱮ ᱠᱩᱥᱤᱭᱟᱠᱟᱫᱟ, ᱢᱟᱱᱮ ᱡᱚᱲ ᱟᱠᱟᱱ ᱜᱮᱭᱟᱞᱤᱧ ᱡᱟᱹᱱᱤᱡ ᱠᱷᱟᱱ ᱫᱚ, ᱵᱟᱹᱧ ᱵᱩᱡᱽ ᱫᱟᱲᱮᱭᱟᱜ ᱠᱟᱱᱟ ᱡᱚᱲ ᱟᱠᱟᱱᱟᱞᱤᱧ ᱥᱮ ᱵᱟᱝ, ᱟᱯᱮ ᱠᱚᱢᱮᱱᱴ ᱠᱟᱛᱮ ᱞᱟᱹᱭ ᱯᱮ᱾ ᱟᱫᱚ ᱪᱟᱞᱟᱜ ᱥᱮ ᱟᱯᱮ ᱡᱟᱦᱟᱸ ᱥᱮᱫ ᱠᱷᱟᱹᱞᱤ ᱫᱟᱹᱲ ᱨᱮᱱᱟᱜ ᱜᱮ᱾ ᱡᱚᱲ ᱟᱨ ᱱᱩᱭ ᱠᱟᱱᱟ ᱟᱞᱮ ᱨᱮᱱ ᱯᱩᱞᱤᱥ ᱵᱟᱹᱵᱩ᱾ ᱟᱨ ᱱᱩᱭ ᱫᱚ ᱦᱩᱭᱩᱜ ᱠᱟᱱᱟ ᱟᱞᱮ ᱨᱮᱱ ᱜᱤᱫᱽᱨᱟᱹ᱾ ᱟᱡ ᱫᱚ ᱟᱹᱰᱤ ᱴᱮᱱᱥᱚᱱ ᱨᱮ ᱢᱮᱱᱟᱭᱟ, ᱡᱟᱜᱮ ᱠᱟᱹᱴᱤᱡ ᱜᱮᱭᱟᱭ ᱛᱚ᱾ ᱟᱨ ᱚᱠᱚᱭ ᱱᱩᱭ ᱫᱚ ᱩᱫᱩᱜ ᱠᱟᱜ ᱯᱮᱭᱟ᱾ ᱟᱨ ᱱᱩᱭ ᱫᱚ ᱢᱤᱫᱴᱮᱱ ᱟᱞᱮ ᱨᱮᱱ ᱯᱩᱞᱤᱥ ᱜᱚᱢᱠᱮ᱾ ᱟᱨ ᱱᱩᱭ ᱫᱚ ᱦᱩᱭᱩᱜ ᱠᱟᱱᱟᱭ ᱟᱞᱮ ᱨᱮᱱ ᱯᱷᱟᱫᱟᱨ, ᱢᱮᱱᱮᱫ ᱤᱧ ᱢᱟᱢᱟ ᱜᱚᱲᱚᱢ ᱠᱟᱱᱟᱭ᱾ ᱛᱚ ᱴᱷᱤᱠ ᱜᱮᱭᱟ, ᱧᱮᱞ ᱛᱟᱞᱮ ᱯᱮ, ᱪᱮᱥᱴᱟᱭᱟᱹᱧ ᱡᱚᱛᱚ ᱠᱤᱪᱷᱩ ᱩᱫᱩᱜ ᱨᱮᱱᱟᱜ᱾ ᱛᱚ ᱴᱷᱤᱠ ᱜᱮᱭᱟ, ᱛᱟᱦᱞᱮ ᱪᱚᱞᱚ᱾ ᱚᱠᱚᱭ ᱵᱩᱡᱷᱟᱹᱣ ᱛᱟᱵᱚᱱᱟ? ᱵᱩᱡᱷᱟᱹᱣ ᱦᱚᱪᱚ ᱠᱚᱣᱟ ᱵᱚᱱ, ᱱᱚᱣᱟ ᱵᱤᱨ ᱫᱚ ᱟᱵᱚᱣᱟᱜ ᱠᱟᱱᱟ᱾ ᱱᱚᱣᱟ ᱵᱤᱨ ᱨᱮᱱᱟᱜ ᱥᱟᱱᱟᱢ ᱫᱩᱨᱤᱵ ᱜᱮ ᱟᱵᱚᱣᱟᱜ ᱠᱟᱱᱟ᱾ ᱟᱛᱳ ᱨᱮᱱ ᱥᱟᱱᱟᱢ ᱦᱚᱲ ᱢᱤᱫ ᱠᱟᱛᱮ ᱵᱚᱱ ᱨᱚᱲ ᱫᱟᱨᱟᱢ ᱟᱹᱜᱩ᱾ ᱱᱚᱣᱟ ᱵᱤᱨ ᱨᱮᱱᱟᱜ ᱟᱹᱭᱫᱟᱹᱨ ᱫᱚ ᱩᱱᱟᱹᱜ ᱥᱚᱦᱚᱡ ᱫᱚ ᱵᱟᱝ ᱵᱚᱱ ᱟᱲᱟᱜ ᱟᱠᱚᱣᱟ᱾ ᱦᱮᱸ ᱜᱚ, ᱱᱚᱣᱟ ᱵᱤᱨ ᱨᱮᱱᱟᱜ ᱟᱹᱭᱫᱟᱹᱨ ᱡᱩᱫᱤ ᱵᱟᱝ ᱵᱚᱱ ᱟᱲᱟᱜᱟ, ᱩᱱᱠᱩ ᱫᱚ ᱥᱮᱸᱜᱮᱞ ᱴᱩᱴᱤ ᱛᱮᱠᱚ ᱦᱤᱡᱩᱜᱼᱟ᱾ ᱟᱯᱮ ᱫᱚ ᱟᱹᱰᱤ ᱦᱟᱨᱠᱮᱛ ᱛᱮ ᱡᱤᱭᱚᱱ ᱯᱮ ᱠᱷᱟᱸᱰᱟᱣᱮᱫ ᱛᱟᱯᱮᱭᱟ, ᱵᱟᱝ ᱥᱮ? ᱦᱳᱭ ᱯᱮᱲᱟ ᱫᱟᱫᱟ, ᱟᱹᱰᱤ ᱦᱟᱨᱠᱮᱛ ᱥᱟᱥᱮᱛ ᱛᱟᱞᱟᱛᱮ ᱡᱤᱭᱚᱱ ᱞᱮ ᱠᱷᱟᱸᱰᱟᱣᱮᱫ ᱛᱟᱞᱮᱭᱟ᱾ ᱜᱟᱛᱮ ᱠᱚ, ᱟᱞᱮᱭᱟᱜ ᱯᱨᱳᱜᱨᱟᱢ ᱫᱚ ᱢᱩᱪᱟᱹᱫ ᱠᱟᱱ ᱛᱟᱞᱮᱭᱟ, ᱪᱟᱵᱟ ᱟᱠᱟᱱ ᱛᱟᱞᱮᱭᱟ᱾ ᱟᱨ ᱟᱹᱰᱤ ᱡᱳᱨ ᱜᱮ ᱧᱤᱫᱟᱹ ᱠᱟᱱᱟ᱾ ᱱᱤᱛᱚᱜ ᱫᱚ ᱱᱚᱜᱼᱚᱭ ᱫᱟᱠᱟ ᱡᱚᱢ ᱞᱮ ᱫᱩᱲᱩᱵ ᱠᱟᱱᱟᱞᱮ᱾ ᱱᱚᱜᱼᱚᱭ ᱛᱚᱨᱟ ᱫᱟᱠᱟ ᱠᱚ ᱤᱢᱟᱹᱧ ᱠᱟᱱᱟ ᱠᱚ᱾ ᱟᱨ ᱩᱱᱠᱩ ᱛᱚᱨᱟ ᱡᱚᱛᱚ ᱫᱟᱠᱟ ᱡᱚᱢ ᱞᱮ ᱫᱩᱲᱩᱵ ᱠᱟᱱᱟᱞᱮ᱾ ᱡᱚᱛᱚ ᱦᱚᱲ ᱜᱮ ᱨᱮᱸᱜᱮᱡ ᱛᱮᱞᱮ ᱠᱷᱮᱭᱟᱢ ᱠᱟᱱ ᱛᱟᱦᱮᱸᱞᱮ᱾ ᱪᱤᱠᱟᱹᱭᱮᱱᱟ? ᱩᱱᱟᱹᱜ ᱪᱮᱦᱨᱟᱢ ᱞᱟᱸᱫᱟᱭᱮᱫᱟ᱾ ᱡᱚᱛᱚ ᱦᱚᱲ ᱫᱚᱢᱮ ᱨᱮᱸᱜᱮᱡ ᱠᱟᱜ ᱞᱮ ᱛᱟᱦᱮᱸᱫ᱾ ᱟᱨ ᱱᱤᱛᱚᱜ, ᱢᱟᱱᱮ, ᱱᱤᱛᱚᱜ ᱫᱚ ᱫᱟᱠᱟ ᱫᱚ ᱵᱟᱝ ᱡᱚᱢᱚᱜ ᱠᱟᱱ ᱛᱟᱞᱮᱭᱟ, ᱮᱱᱛᱮ ᱨᱮᱦᱚᱸ ᱡᱚᱢᱟᱞᱮ᱾ ᱱᱚᱜᱼᱚᱭ ᱡᱤᱞ ᱫᱚ ᱟᱹᱣᱨᱤ ᱠᱚ ᱟᱹᱜᱩᱣᱟᱞᱮᱭᱟ ᱦᱟᱸᱜ, ᱟᱹᱜᱩᱣᱟᱞᱮᱭᱟ ᱠᱚ ᱦᱟᱸᱜ᱾ ᱢᱮᱱᱟᱜᱼᱟ᱾ ᱱᱤᱭᱟᱹ ᱫᱚ ᱨᱤᱡᱤᱱᱟᱞ ᱯᱷᱚᱥᱚᱞ ᱠᱟᱱᱟ, ᱚᱱᱟ ᱫᱟᱠᱟᱭᱟ ᱫᱚ᱾ ᱟᱨ ᱪᱮᱫ ᱟᱫᱚ, ᱴᱷᱤᱠ ᱜᱮᱭᱟ, ᱟᱞᱮ ᱫᱚ ᱡᱚᱢ ᱞᱮᱜᱮ ᱞᱮ᱾ ᱟᱢᱟᱜ ᱢᱮᱫ ᱯᱩᱸᱰ ᱜᱮ ᱧᱮᱞᱚᱜ ᱠᱟᱱ ᱛᱟᱢᱟ ᱢᱮᱱᱛᱮ᱾ ᱛᱚ ᱜᱟᱛᱮ ᱠᱚ, ᱡᱚᱢ ᱥᱟᱹᱛ ᱠᱟᱫᱟᱞᱮ ᱟᱨ ᱱᱤᱛᱚᱜ ᱫᱚ ᱱᱚᱰᱮ ᱠᱷᱚᱱᱟᱜ ᱞᱮ ᱱᱚᱣᱟ ᱢᱳᱵᱟᱭᱤᱞ ᱱᱚᱝᱠᱟᱱ ᱱᱚᱝᱠᱟ ᱜᱮ ᱪᱟᱞᱟᱜ ᱞᱟᱹᱜᱤᱫ, ᱱᱚᱰᱮ ᱠᱷᱚᱱᱟᱜ ᱞᱮ ᱩᱴᱷᱟᱹᱜ ᱞᱟᱹᱜᱤᱫ ᱞᱮ᱾ ᱛᱚ ᱴᱷᱤᱠ ᱜᱮᱭᱟ, ᱪᱚᱞᱚ ᱮᱠᱟᱞᱛᱮ ᱚᱲᱟᱜ ᱨᱮ ᱧᱟᱯᱟᱢ ᱦᱩᱭᱩᱜᱼᱟ᱾ ᱚᱲᱟᱜ ᱫᱚ ᱵᱟᱹᱧ ᱪᱟᱞᱟᱜᱼᱟ ᱱᱤᱛᱚᱜ ᱫᱚ, ᱯᱨᱚᱫᱤᱯ ᱫᱟᱫᱟ ᱚᱲᱟᱜ ᱤᱧ ᱪᱟᱞᱟᱜᱼᱟ, ᱚᱸᱰᱮ ᱜᱮ ᱛᱤᱧ ᱤᱧᱟᱹᱜ ᱴᱷᱟᱶ᱾ ᱛᱚ ᱡᱟᱠ ᱜᱮ, ᱩᱱᱠᱩ ᱛᱟᱠᱚ ᱴᱷᱮᱱ ᱪᱟᱞᱟᱜ ᱤᱧ, ᱩᱱᱠᱩ ᱴᱷᱮᱱ ᱛᱟᱦᱮᱱᱟ᱾ ᱟᱨ ᱳᱭ ᱜᱳᱯᱟᱞ ᱫᱟ ᱪᱷᱚᱵᱤ ᱠᱮᱫ ᱞᱤᱧᱟᱭ, ᱟᱹᱰᱤ ᱢᱚᱡᱽ ᱠᱮᱢᱮᱨᱟ ᱛᱟᱭ᱾ ᱵᱟᱭ᱾ ᱛᱚ ᱴᱷᱤᱠ ᱜᱮᱭᱟ, ᱛᱟᱦᱚᱞᱮ ᱪᱚᱞᱚ ᱮᱠᱟᱞᱛᱮ ᱚᱲᱟᱜ ᱨᱮ ᱧᱟᱯᱟᱢ ᱦᱩᱭᱩᱜᱼᱟ᱾ ᱯᱷᱟᱭᱱᱟᱞᱤ ᱚᱲᱟᱜ ᱦᱮᱡ ᱦᱩᱭᱱᱟ ᱟᱨ ᱟᱹᱰᱤ ᱠᱚ ᱧᱤᱫᱟᱹ ᱠᱟᱱᱟ᱾ ᱛᱚ ᱡᱟᱠ ᱜᱮ, ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱥᱟᱡᱟᱣ ᱢᱮᱱᱟᱜ ᱜᱮᱛᱤᱧᱟ᱾ ᱛᱚ ᱪᱮᱫ ᱤᱧ ᱞᱟᱹᱭᱟ, ᱟᱫᱚ ᱯᱷᱨᱮᱥ ᱵᱟᱲᱟ ᱦᱩᱭ ᱞᱮᱱ ᱜᱮ, ᱛᱟᱨᱯᱚᱨᱮ ᱡᱟᱹᱯᱤᱫ ᱦᱩᱭᱩᱜᱼᱟ ᱟᱫᱚ᱾ ᱛᱚ ᱡᱟᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱢᱩᱪᱟᱹᱫ ᱞᱟᱦᱟ ᱨᱮ ᱟᱨ ᱢᱤᱫᱴᱮᱱ ᱠᱟᱛᱷᱟ ᱢᱮᱱᱟᱜᱼᱟ᱾ ᱠᱟᱛᱷᱟ ᱫᱚ ᱦᱩᱭᱩᱜ ᱠᱟᱱᱟ ᱡᱮ ᱧᱮᱞ ᱫᱟᱹᱧ ᱟᱹᱰᱤ ᱦᱚᱲ ᱟᱹᱰᱤ ᱨᱚᱠᱚᱢ ᱯᱮ, ᱢᱟᱱᱮ, ᱠᱩᱞᱤᱧ ᱠᱟᱱᱟ ᱯᱮ᱾ ᱛᱚ ᱴᱷᱤᱠ ᱜᱮᱭᱟ, ᱡᱚᱛᱚ ᱦᱚᱲᱟᱜ ᱠᱩᱠᱞᱤ ᱨᱮᱱᱟᱜ ᱛᱮᱞᱟᱧ ᱮᱢᱟ᱾ ᱛᱚ ᱚᱱᱟ ᱢᱟᱲᱟᱝ ᱪᱷᱚᱴᱯᱚᱴ 1K subscriber ᱯᱩᱨᱟᱹᱣ ᱦᱚᱫ ᱠᱟᱹᱛᱤᱧ ᱯᱮ᱾ ᱟᱨ ᱚᱱᱟ ᱯᱚᱨᱮ ᱜᱮ ᱤᱧ ᱢᱤᱫᱴᱮᱱ Q&A ᱢᱤᱫᱴᱮᱱ ᱵᱷᱤᱰᱤᱭᱳᱧ ᱟᱹᱜᱩᱭᱟ᱾ ᱚᱱᱟᱨᱮ ᱟᱯᱮ ᱡᱟᱦᱟᱸ ᱛᱤᱱᱟᱹᱜ, ᱢᱟᱱᱮ, ᱠᱩᱞᱤᱧ ᱠᱟᱱᱟ ᱯᱮ, ᱡᱚᱛᱚᱱᱟᱜ ᱮᱱᱥᱟᱨᱤᱧ ᱮᱢᱟ᱾ ᱚᱱᱟ ᱦᱚᱛᱮᱡ ᱛᱮ ᱛᱟᱲᱟᱛᱟᱲᱤ 1K subscriber ᱯᱩᱨᱟᱹᱣ ᱦᱚᱫ ᱠᱟᱹᱛᱤᱧ ᱯᱮ᱾ ᱟᱨ ᱥᱟᱵᱥᱠᱨᱟᱭᱵᱟᱨ ᱯᱩᱨᱟᱹᱣ ᱠᱟᱛᱮ ᱟᱯᱮᱭᱟᱜ ᱪᱮᱫ ᱠᱚ ᱠᱩᱠᱞᱤ ᱢᱮᱱᱟᱜᱼᱟ, ᱚᱱᱟ ᱠᱚ ᱟᱨ ᱢᱤᱫ ᱫᱷᱟᱣ ᱠᱚᱢᱮᱱᱴ ᱛᱟᱞᱟᱛᱮ ᱵᱟᱲᱟᱭ, ᱢᱟᱱᱮ, ᱠᱩᱞᱤᱧ ᱯᱮ, ᱪᱮᱫ ᱠᱚ ᱟᱯᱮᱭᱟᱜ ᱢᱚᱱᱮᱨᱮ ᱯᱨᱚᱥᱱᱚ ᱡᱟᱜᱟᱣ ᱟᱠᱟᱱᱟ᱾ ᱛᱚ ᱤᱧ ᱪᱮᱥᱴᱟᱭᱟᱹᱧ ᱡᱚᱛᱚ ᱦᱚᱲᱟᱜ ᱢᱚᱱᱮᱨ ᱢᱚᱛᱚᱱ ᱠᱟᱛᱮ ᱚᱱᱟ ᱛᱮᱞᱟ ᱮᱢ ᱨᱮᱱᱟᱜ᱾ ᱛᱚ ᱡᱟᱠ ᱜᱮ, ᱮᱨᱯᱚᱨ ᱟᱯᱮᱭᱟᱜ ᱵᱮᱯᱟᱨ, ᱟᱯᱮ ᱤᱧ ᱜᱚᱲᱚ ᱥᱚᱯᱚᱦᱚᱫ ᱯᱮ ᱤᱢᱟᱹᱧᱟ ᱥᱮ ᱵᱟᱝ, ᱟᱫᱚ ᱟᱯᱮ ᱪᱮᱛᱟᱱ ᱨᱮ ᱰᱤᱯᱮᱱᱰ ᱫᱟᱭ, ᱢᱟᱱᱮ, ᱥᱟᱵᱥᱠᱨᱟᱭᱵᱟᱨ ᱯᱮ ᱯᱩᱨᱟᱹᱣ ᱠᱚᱛᱤᱧᱟ ᱥᱮ ᱵᱟᱝ᱾ ᱛᱚ ᱡᱟᱠ ᱜᱮ, ᱛᱮᱦᱮᱧ ᱞᱮᱠᱟ ᱫᱚ ᱛᱟᱦᱚᱞᱮ ᱱᱚᱰᱮ ᱜᱮ ᱢᱩᱪᱟᱹᱫ ᱫᱟᱹᱧ᱾ ᱥᱟᱱᱟᱢ ᱦᱚᱲ ᱠᱚᱜᱮ ᱟᱨ ᱢᱤᱫ ᱫᱷᱟᱣ ᱢᱩᱪᱟᱹᱫ ᱡᱚᱦᱟᱨ ᱟᱨ ᱥᱟᱹᱜᱩᱱ ᱧᱤᱫᱟᱹ᱾